ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱱᱚᱣᱟ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ ᱡᱟᱦᱟᱸᱭ ᱜᱮ ᱢᱮᱱᱟᱜ ᱟᱠᱟᱫ ᱵᱚᱱᱟ, ᱩᱱᱠᱩ ᱵᱚᱱ ᱧᱮᱞᱮᱜᱼᱟ ᱱᱚᱜᱼᱚᱭ ᱚᱠᱟ ᱞᱮᱠᱟ ᱱᱚᱰᱮ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ, ᱡᱟᱦᱟᱸ ᱫᱚ ᱠᱟᱨᱛᱤᱠ ᱯᱩᱨᱱᱤᱢᱟ ᱠᱚ ᱞᱟᱹᱭᱟ ᱟᱨ ᱟᱵᱚ ᱫᱚᱵᱚᱱ ᱞᱟᱹᱭᱟ ᱥᱚᱦᱨᱟᱭ ᱠᱩᱱᱟᱹᱢᱤ, ᱩᱱ ᱡᱚᱠᱷᱚᱱ ᱥᱮᱴᱮᱨ ᱦᱩᱭ ᱠᱟᱱᱟ 2023 ᱨᱮ᱾ ᱱᱮᱥᱟᱜ ᱡᱟᱦᱟᱸ ᱱᱚᱰᱮ ᱵᱟᱡᱟᱨ ᱠᱚ ᱵᱟᱹᱭᱥᱟᱹᱣ ᱟᱠᱟᱱᱟ, ᱠᱷᱮᱨᱣᱟᱞ ᱵᱟᱡᱟᱨ ᱠᱚ ᱥᱮ ᱟᱵᱚᱣᱟᱜ ᱟᱹᱨᱤᱪᱟᱹᱞᱤ ᱵᱟᱡᱟᱨ, ᱚᱱᱟ ᱠᱚᱵᱚᱱ ᱧᱮᱞᱮᱜᱼᱟ᱾ ᱟᱨ ᱱᱚᱰᱮ ᱪᱮᱫ ᱠᱚᱠᱚ ᱟᱹᱠᱷᱨᱤᱧᱮᱜᱼᱟ ᱟᱨ ᱪᱮᱫ ᱠᱚᱫᱚ ᱪᱮᱫ ᱞᱮᱠᱟ ᱟᱹᱠᱷᱨᱤᱧᱚᱜ ᱠᱟᱱᱟ, ᱚᱱᱟ ᱵᱚᱱ ᱠᱩᱞᱤ ᱛᱚᱞᱟᱥ ᱠᱚᱣᱟ᱾ ᱱᱚᱰᱮ ᱟᱹᱰᱤ ᱦᱟᱸᱰᱮ ᱱᱟᱰᱮ ᱠᱷᱚᱱ ᱠᱚ ᱦᱮᱡ ᱠᱟᱱᱟ, ᱟᱭᱢᱟ ᱡᱟᱭᱜᱟ ᱠᱷᱚᱱ ᱠᱚ ᱦᱮᱡ ᱠᱟᱱᱟ᱾ ᱵᱮᱝᱜᱚᱞ ᱠᱷᱚᱱ ᱠᱚ ᱦᱮᱡ ᱟᱠᱟᱱᱟ, ᱩᱲᱤᱥᱥᱟ ᱠᱷᱚᱱ ᱠᱚ ᱦᱮᱡ ᱟᱠᱟᱱᱟ, ᱡᱷᱟᱲᱠᱷᱚᱸᱰ ᱠᱷᱚᱱ ᱢᱟ ᱢᱮᱱᱟᱜ ᱠᱚᱜᱮᱭᱟ᱾ ᱮᱱᱠᱷᱟᱱ ᱵᱟᱡᱟᱨ ᱪᱮᱫ ᱞᱮᱠᱟ ᱪᱟᱞᱟᱜ ᱠᱟᱱᱟ ᱱᱚᱰᱮᱱᱟᱜ, ᱚᱱᱟ ᱜᱮᱵᱚᱱ ᱟᱸᱡᱚᱢᱟ᱾ ᱮᱱᱠᱷᱟᱱ ᱫᱮᱞᱟ, ᱮᱱᱠᱷᱟᱱ ᱩᱱᱠᱩ ᱴᱷᱮᱡ ᱠᱷᱚᱱ ᱜᱮᱵᱚᱱ ᱟᱸᱡᱚᱢᱟ ᱪᱮᱫ ᱞᱮᱠᱟ ᱟᱹᱠᱷᱨᱤᱧᱚᱜ ᱠᱟᱱᱟ᱾ ᱡᱚᱢ ᱠᱮᱫᱟᱢ? ᱢᱤᱫᱴᱟᱝ ᱥᱮᱨᱮᱧᱟᱜ ᱵᱮᱱ ᱜᱚᱢᱠᱮ᱾ ᱦᱮᱸ ᱜᱚᱢᱠᱮ᱾ ᱫᱷᱤᱨᱤ ᱪᱟᱹᱴᱟᱹᱱᱤ ᱨᱮ ᱢᱤᱫᱴᱮᱱ ᱞᱮᱰᱤᱥ ᱯᱟᱨᱥ ᱥᱮᱨᱮᱧ ᱢᱟ ᱠᱟᱱᱟ᱾ ᱚᱱᱟ ᱠᱚᱫᱚ ᱢᱮᱱ ᱦᱩᱭᱩᱜ ᱠᱟᱱᱟ, ᱧᱮᱧᱮᱞᱤᱭᱟᱹ ᱵᱚᱭᱦᱟ ᱢᱤᱥᱤ ᱥᱮ ᱵᱷᱚᱞᱮᱱᱴᱤᱭᱟᱨ ᱠᱚ ᱡᱟᱦᱟᱸᱭ ᱠᱚ ᱚᱱᱟ ᱞᱮᱰᱤᱥ ᱯᱟᱨᱥ ᱯᱮ ᱧᱟᱢ ᱠᱷᱟᱱ ᱠᱷᱟᱡ ᱫᱚ, ᱛᱟᱦᱞᱮ ᱫᱟᱜ ᱴᱮᱝᱠᱤ ᱨᱮᱯᱮ ᱟᱹᱜᱩ ᱦᱚᱴᱚ ᱠᱟᱜᱼᱟ᱾ ᱞᱮᱰᱤᱥ ᱢᱤᱫᱴᱮᱱ ᱯᱟᱨᱥ ᱟᱫ ᱠᱟᱱᱟ᱾ ᱞᱮᱰᱤᱥ ᱯᱟᱨᱥ ᱡᱟᱦᱟᱸᱭ ᱠᱚ ᱠᱟᱞᱮᱠᱴ ᱠᱟᱜ ᱠᱷᱟᱡ ᱫᱚ ᱟᱹᱰᱤ ᱞᱚᱜᱚᱱ ᱥᱟᱺᱦᱤᱡ ᱱᱤᱭᱟᱹ ᱫᱟᱜ ᱴᱮᱝᱠᱤ ᱨᱮᱯᱮ ᱟᱹᱜᱩ ᱦᱚᱴᱚ ᱠᱟᱜᱼᱟ᱾ ᱚᱧᱡᱚᱞᱤ ᱢᱩᱨᱢᱩ ᱠᱷᱟᱨᱣᱟᱞ ᱨᱮᱱ ᱱᱚᱰᱮ ᱟᱫ ᱠᱟᱱᱟ ᱨᱟᱱᱤ ᱦᱟᱸᱥᱫᱟ᱾ ᱞᱩᱜᱩᱵᱩᱨᱩ ᱢᱟ ᱪᱮᱛᱟᱱ ᱨᱮ, ᱜᱷᱟᱱᱴᱟ ᱵᱟᱲᱮ ᱢᱟ ᱞᱟᱛᱟᱨ ᱨᱮ᱾ ᱢᱟ ᱪᱮᱫ ᱫᱚ ᱟᱹᱫᱤᱢᱮᱢ ᱠᱩᱠᱢᱩ ᱠᱟᱱᱟ ᱜᱷᱟᱱᱴᱟ ᱵᱟᱲᱮ ᱵᱩᱴᱟᱹ ᱨᱮ? ᱪᱮᱫ ᱫᱚ ᱟᱹᱫᱤᱢᱮᱢ ᱠᱩᱠᱢᱩ ᱠᱟᱱᱟ ᱜᱷᱟᱱᱴᱟ ᱵᱟᱲᱮ ᱵᱩᱴᱟᱹ ᱨᱮ? ᱜᱟᱰᱟ ᱰᱷᱤᱯᱤ ᱨᱮ ᱱᱟᱲᱠᱟ ᱦᱟᱥᱟ, ᱱᱟᱹᱭ ᱛᱟᱞᱟ ᱨᱮ ᱫᱟᱜ ᱫᱚ᱾ ᱜᱟᱰᱟ ᱰᱷᱤᱯᱤ ᱨᱮ ᱱᱟᱲᱠᱟ ᱦᱟᱥᱟ, ᱱᱟᱹᱭ ᱛᱟᱞᱟ ᱨᱮ ᱫᱟᱜ ᱫᱚ᱾ ᱩᱢ ᱱᱟᱲᱠᱟᱛᱮ ᱦᱚᱲᱢᱚ ᱱᱤᱨᱚᱲ ᱢᱮ, ᱫᱷᱚᱨᱚᱢ ᱫᱚᱲᱦᱚᱭ ᱛᱟᱢᱮ᱾ ᱩᱢ ᱱᱟᱲᱠᱟᱛᱮ ᱦᱚᱲᱢᱚ ᱱᱤᱨᱚᱲ ᱢᱮ, ᱫᱷᱚᱨᱚᱢ ᱫᱚᱲᱦᱚᱭ ᱛᱟᱢᱮ᱾ ᱡᱟᱦᱟᱸ ᱢᱮᱡᱤᱠ ᱥᱤᱥᱴᱮᱢ ᱢᱮᱱᱟᱜᱼᱟ, ᱚᱱᱟ ᱥᱚᱛ ᱪᱩᱨᱤᱛ ᱮᱢ ᱱᱤᱨᱚᱲ ᱞᱮᱠᱷᱟᱱ, ᱫᱷᱚᱨᱚᱢ ᱛᱟᱢᱮᱢ ᱫᱚᱲᱦᱚ ᱞᱮᱠᱷᱟᱱ᱾ ᱠᱩᱠᱢᱩ ᱟᱹᱫᱤᱢ ᱯᱩᱨᱟᱹᱜ ᱛᱟᱢᱟ ᱜᱷᱟᱱᱴᱟ ᱵᱟᱲᱮ ᱵᱩᱴᱟᱹ ᱨᱮ᱾ ᱠᱩᱠᱢᱩ ᱟᱹᱫᱤᱢ ᱯᱩᱨᱟᱹᱜ ᱠᱩᱠᱢᱩ ᱟᱹᱫᱤᱢ ᱯᱩᱨᱟᱹᱜ ᱛᱟᱢᱟ ᱜᱷᱟᱱᱴᱟ ᱵᱟᱲᱮ ᱵᱩᱴᱟᱹ ᱨᱮ᱾ ᱠᱩᱠᱢᱩ ᱟᱹᱫᱤᱢ ᱯᱩᱨᱟᱹᱜ ᱛᱟᱢᱟ ᱜᱷᱟᱱᱴᱟ ᱵᱟᱲᱮ ᱵᱩᱴᱟᱹ ᱨᱮ᱾ ᱟᱹᱰᱤ ᱟᱹᱰᱤ ᱥᱟᱨᱦᱟᱣ ᱜᱚᱢᱠᱮ᱾ ᱱᱚᱜᱼᱚᱭ ᱱᱚᱝᱠᱟ ᱥᱮᱨᱮᱧ ᱟᱛᱮ ᱱᱩᱠᱩ ᱠᱚ ᱟᱹᱠᱷᱨᱤᱧᱮᱜᱼᱟ, ᱛᱩᱢᱫᱟᱜ, ᱴᱟᱢᱟᱠ, ᱛᱤᱨᱭᱳ, ᱵᱟᱱᱟᱢ, ᱨᱮᱜᱽᱲᱟ, ᱥᱟᱱᱟᱢᱟᱜ ᱱᱚᱰᱮ ᱠᱚ ᱟᱹᱠᱷᱨᱤᱧᱮᱜᱼᱟ᱾ ᱱᱚᱣᱟ ᱞᱩᱜᱩᱵᱩᱨᱩ ᱜᱷᱟᱱᱴᱟ ᱵᱟᱲᱮ, ᱱᱚᱣᱟ ᱪᱟᱹᱴᱟᱹᱱᱤ ᱫᱚᱨᱵᱟᱨ, ᱪᱟᱹᱴᱟᱹᱱᱤ ᱞᱟᱛᱟᱨ ᱨᱮ ᱦᱮᱡ ᱠᱟᱛᱮ ᱱᱩᱠᱩ ᱠᱚ ᱟᱹᱠᱷᱨᱤᱧᱮᱜᱼᱟ, ᱟᱠᱚ ᱥᱴᱚᱞ ᱠᱚ ᱞᱟᱜᱟᱣ ᱟᱠᱟᱜᱼᱟ᱾ ᱜᱚᱢᱠᱮ, ᱟᱯᱮ ᱚᱠᱟ ᱠᱷᱚᱱ ᱯᱮ ᱦᱮᱡ ᱠᱟᱱᱟ? ᱟᱞᱮ ᱫᱚ ᱡᱷᱟᱲᱠᱷᱚᱸᱰ ᱯᱚᱱᱚᱛ, ᱴᱟᱴᱟ ᱡᱟᱢᱥᱮᱫᱽᱯᱩᱨ, ᱯᱚᱴᱠᱟ ᱵᱤᱧᱵᱩᱨᱩ ᱟᱹᱛᱩ ᱠᱷᱚᱱ᱾ ᱵᱤᱧᱵᱩᱨᱩ ᱟᱹᱛᱩ ᱠᱷᱚᱱ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱵᱟᱱᱟᱢ ᱵᱟᱰᱚᱦᱤ ᱞᱚᱪᱷᱢᱚᱱ ᱢᱩᱨᱢᱩ᱾ ᱟᱪᱪᱷᱟ, ᱵᱟᱱᱟᱢ ᱵᱟᱰᱚᱦᱤ ᱢᱮᱱᱛᱮ ᱜᱮ ᱟᱹᱵᱤᱱ ᱫᱚᱠᱚ ᱩᱨᱩᱢ ᱵᱤᱱᱟ ᱡᱟᱹᱥᱛᱤ ᱠᱟᱭ ᱯᱟᱞᱮ? ᱦᱳᱭ, ᱵᱟᱱᱟᱢ ᱵᱟᱰᱚᱦᱤ ᱛᱮᱜᱮ ᱠᱚ ᱩᱨᱩᱢ ᱞᱤᱧᱟ ᱵᱟᱹᱲᱛᱤ ᱠᱟᱛᱮ ᱫᱚ ᱦᱟᱸᱜ᱾ ᱟᱪᱪᱷᱟ, ᱱᱚᱣᱟ ᱵᱟᱱᱟᱢ ᱠᱚᱵᱤᱱ ᱵᱮᱱᱟᱣ ᱟᱠᱟᱫ ᱫᱚ, ᱱᱚᱣᱟ ᱵᱟᱱᱟᱢ ᱫᱚ ᱟᱹᱵᱤᱱ ᱵᱤᱱ ᱵᱮᱱᱟᱣ ᱟᱠᱟᱫᱼᱟ ᱥᱮ ᱚᱠᱚᱭ ᱠᱚ ᱵᱮᱱᱟᱣ ᱟᱠᱟᱫᱼᱟ? ᱱᱚᱣᱟ ᱵᱟᱱᱟᱢ ᱫᱚ ᱦᱟᱸᱜ ᱟᱹᱞᱤᱧ ᱜᱮᱞᱤᱧ ᱵᱮᱱᱟᱣ ᱟᱠᱟᱫᱼᱟ᱾ ᱱᱚᱣᱟ ᱫᱚ ᱦᱟᱸᱜ ᱠᱚᱨᱰ ᱥᱤᱥᱴᱮᱢ ᱵᱟᱱᱟᱢ ᱠᱟᱱᱟ᱾ ᱱᱚᱣᱟ ᱫᱚ ᱥᱴᱩᱰᱤᱭᱳ ᱨᱮᱠᱚᱨᱰᱤᱝ ᱠᱚᱨᱮ ᱦᱚᱸ ᱥᱩᱵᱤᱫᱷᱟ ᱢᱮᱱᱟᱜᱼᱟ, ᱥᱴᱮᱡᱽ ᱯᱨᱳᱜᱨᱟᱢ ᱠᱚᱨᱮ ᱦᱚᱸ ᱥᱩᱵᱤᱫᱷᱟ ᱢᱮᱱᱟᱜᱼᱟ, ᱟᱨ ᱮᱢᱱᱤ ᱱᱚᱨᱢᱟᱞ ᱛᱮᱦᱚᱸ ᱥᱩᱵᱤᱫᱷᱟ ᱢᱮᱱᱟᱜᱼᱟ᱾ ᱟᱹᱰᱤ ᱟᱹᱰᱤ ᱥᱟᱨᱦᱟᱣ᱾ ᱟᱪᱪᱷᱟ, ᱡᱚᱦᱟᱨ ᱜᱚᱢᱠᱮ᱾ ᱡᱚᱦᱟᱨ ᱜᱮ᱾ ᱟᱪᱪᱷᱟ, ᱟᱹᱵᱤᱱ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚᱞᱤᱧ ᱦᱮᱡ ᱟᱠᱟᱱᱟ ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ ᱡᱮᱞᱟ, ᱛᱷᱟᱱᱟ ᱥᱟᱞᱵᱚᱱᱤ, ᱟᱛᱳ ᱱᱟᱹᱫᱟᱹᱲᱤᱭᱟᱹ᱾ ᱟᱪᱪᱷᱟ, ᱱᱚᱰᱮ ᱥᱟᱹᱲᱤ ᱠᱚᱵᱤᱱ ᱟᱹᱜᱩ ᱟᱠᱟᱫ ᱫᱚ, ᱛᱮᱦᱮᱧ ᱪᱮᱫ ᱞᱮᱠᱟ ᱥᱮᱞ ᱠᱚ ᱚᱠᱟ ᱞᱮᱠᱟ ᱦᱩᱭᱩᱜ ᱠᱟᱱᱟ? ᱦᱮᱸ, ᱥᱟᱹᱲᱤ ᱫᱚᱞᱤᱧ ᱟᱹᱜᱩ ᱟᱠᱟᱫᱟ, ᱦᱮᱡ ᱠᱟᱱᱟᱞᱤᱧ ᱦᱚᱞᱟ 5ᱴᱟ ᱡᱚᱠᱷᱚᱱ ᱥᱮᱞ ᱞᱮᱱᱟ᱾ ᱟᱪᱪᱷᱟ, ᱛᱟᱦᱚᱞᱮ ᱞᱟᱵᱷ ᱠᱚᱫᱚ ᱦᱩᱭᱩᱜᱼᱟ ᱥᱮ ᱵᱟᱝ? ᱦᱮᱸ, ᱚᱱᱱᱟᱱᱚ ᱵᱚᱪᱷᱚᱨ ᱫᱚ ᱦᱩᱭᱩᱜ ᱛᱟᱦᱮᱸᱜᱼᱟ, ᱠᱮᱱᱟ ᱵᱮᱪᱟ ᱦᱩᱭ ᱞᱮᱱᱠᱷᱟᱱ ᱜᱮ ᱞᱟᱵᱷ ᱫᱚ ᱦᱩᱭᱩᱜᱼᱟ᱾ ᱦᱤᱡᱩᱜ ᱪᱟᱞᱟᱜ ᱠᱷᱚᱨᱪᱟ ᱢᱮᱱᱟᱜᱼᱟ, ᱵᱚᱦᱩ ᱡᱷᱟᱹᱞ ᱠᱷᱚᱱ ᱦᱩᱭᱩᱜ ᱠᱟᱱᱟ ᱛᱚ, 8-10 ᱦᱟᱡᱟᱨ ᱜᱟᱹᱰᱤ ᱵᱷᱟᱲᱟ ᱯᱟᱲᱟᱜᱼᱟ᱾ ᱦᱮᱸ᱾ ᱮᱱᱠᱷᱟᱱ ᱚᱱᱟ ᱦᱩᱭᱩᱜ ᱞᱮᱠᱟ ᱢᱟ ᱵᱟᱭ ᱵᱩᱡᱷᱟᱹᱜ ᱠᱟᱱᱟ᱾ ᱵᱟᱝ, ᱱᱮᱥ ᱫᱚ ᱟᱥᱟ ᱵᱟᱹᱱᱩᱜ ᱟᱱᱟ, ᱦᱩᱭᱩᱜᱼᱟ ᱢᱮᱱᱛᱮ ᱟᱥᱟ ᱜᱮ ᱵᱟᱝ ᱦᱩᱭᱩᱜ ᱠᱟᱱᱟ᱾ ᱱᱚᱜᱼᱚᱭ ᱯᱷᱟᱫᱟ ᱯᱷᱟᱫᱟ ᱜᱮ ᱱᱤᱛᱚᱜ ᱢᱟ ᱧᱮᱞᱚᱜ ᱠᱟᱱᱟ, ᱢᱮᱱᱠᱷᱟᱱ ᱫᱷᱤᱱᱟᱹᱝ ᱟᱹᱭᱩᱵ ᱛᱮ ᱛᱤᱱᱟᱹᱜ ᱦᱩᱭᱩᱜᱼᱟ? ᱵᱟᱝ ᱞᱟᱹᱭᱚᱜ ᱠᱟᱱᱟ ᱱᱮᱥ ᱫᱚ ᱦᱩᱭᱩᱜᱼᱟ ᱥᱮ ᱵᱟᱝ᱾ ᱱᱤᱛᱚᱜ ᱛᱮᱜᱮ ᱯᱨᱚᱪᱩᱨ ᱵᱷᱤᱲ ᱠᱚᱜᱼᱟ, ᱵᱟᱝ ᱵᱷᱤᱲᱚᱜ ᱠᱟᱱᱟ ᱛᱟᱵᱚᱱᱟ, ᱦᱚᱲ ᱜᱮᱠᱚ ᱠᱚᱢᱟ ᱱᱮᱥ ᱫᱚ᱾ ᱟᱪᱪᱷᱟ, ᱱᱚᱝᱠᱟ ᱜᱮ ᱡᱟᱣ ᱜᱮᱯᱮ ᱟᱹᱜᱩᱭ ᱛᱟᱦᱮᱸᱫ? ᱦᱮᱸ, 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 ᱡᱟ ᱥᱮᱨᱢᱟ ᱯᱨᱟᱭ ᱯᱨᱚᱛᱛᱮᱠ ᱵᱚᱪᱷᱚᱨ ᱜᱮ ᱞᱚᱠᱰᱟᱣᱩᱱ ᱨᱮ ᱵᱚᱱᱫᱚ ᱛᱟᱦᱮᱸ ᱠᱟᱱᱟ, ᱩᱱ ᱜᱮ ᱵᱚᱱᱫᱚ ᱛᱟᱦᱮᱸ ᱠᱟᱱᱟ, ᱵᱟᱠᱷᱟᱱ ᱦᱚᱨ ᱮᱠ ᱥᱟᱞ ᱜᱮ ᱦᱮᱡ ᱦᱩᱭᱩᱜᱼᱟ ᱱᱚᱰᱮ ᱫᱚ᱾ ᱟᱪᱪᱷᱟ, ᱟᱹᱰᱤ ᱟᱹᱰᱤ ᱥᱟᱨᱦᱟᱣ᱾ ᱠᱟᱹᱴᱤᱡ᱾ ᱦᱮᱸ, ᱡᱚᱦᱟᱨ ᱜᱮ᱾ ᱟᱪᱪᱷᱟ, ᱟᱹᱵᱤᱱ ᱚᱠᱟ ᱠᱷᱚᱱ ᱵᱤᱱ ᱟᱹᱜᱩᱭᱮᱫᱼᱟ ᱱᱚᱣᱟ? ᱦᱟᱱᱟ ᱤᱭᱟᱹ ᱥᱮᱫ ᱠᱷᱚᱱ, ᱟᱥᱟᱱᱥᱳᱞ ᱠᱷᱚᱱᱟᱜ᱾ ᱟᱥᱟᱱᱥᱳᱞ, ᱟᱥᱟᱱᱥᱳᱞ᱾ ᱟᱪᱪᱷᱟ, ᱥᱮᱞ ᱠᱚ ᱪᱮᱫ ᱞᱮᱠᱟ ᱦᱩᱭᱩᱜ ᱠᱟᱱᱟ? ᱥᱮᱞ ᱚᱠᱟᱨᱮ, ᱥᱮᱞ ᱜᱮ ᱵᱟᱝ ᱦᱩᱭᱩᱜ ᱠᱟᱱᱟ ᱮᱠᱷᱚᱱ᱾ ᱥᱮ ᱥᱟᱹᱲᱤ ᱠᱚᱜᱮ, ᱜᱮᱸᱫᱟᱜ ᱠᱚᱜᱮ ᱵᱟᱠᱚ, ᱠᱤᱪᱨᱤᱡ ᱠᱚᱜᱮ ᱵᱟᱠᱚ ᱦᱟᱛᱟᱣ ᱵᱟᱲᱟᱭᱮᱫᱼᱟ᱾ ᱟᱪᱪᱷᱟ, ᱛᱤᱥ ᱵᱤᱱ ᱟᱹᱜᱩ ᱟᱠᱟᱫᱟ? ᱟᱹᱞᱤᱧ ᱦᱚᱞᱟ ᱧᱤᱫᱟᱹ ᱟᱹᱭᱩᱵ ᱞᱤᱧ ᱵᱚᱞᱚ ᱟᱠᱟᱱᱟ᱾ ᱦᱚᱞᱟ ᱟᱹᱭᱩᱵ, ᱦᱚᱞᱟ ᱟᱹᱭᱩᱵ᱾ ᱟᱪᱪᱷᱟ, ᱦᱚᱞᱟ ᱟᱹᱭᱩᱵ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱥᱩᱱᱤᱞ ᱠᱤᱥᱠᱩ᱾ ᱟᱪᱪᱷᱟ, ᱥᱩᱱᱤᱞ ᱠᱤᱥᱠᱩ, ᱛᱟᱦᱚᱞᱮ ᱪᱮᱫ ᱞᱮᱠᱟ ᱱᱚᱰᱮ ᱵᱩᱡᱷᱟᱹᱜ ᱠᱟᱱᱟ? ᱡᱟᱦᱟᱱᱟᱜ ᱞᱟᱵᱷ ᱠᱚ ᱦᱩᱭᱩᱜ ᱞᱮᱠᱟ ᱥᱮ ᱵᱟᱭ ᱦᱩᱭᱩᱜᱼᱟ? ᱞᱟᱵᱷ ᱞᱮᱠᱟ ᱛᱚ ᱟᱥᱟ ᱵᱟᱝ ᱵᱩᱡᱷᱟᱹᱜ ᱠᱟᱱᱟ ᱱᱤᱭᱟᱹ ᱫᱷᱟᱣ ᱫᱚ᱾ ᱟᱪᱪᱷᱟ, ᱡᱟᱣᱜᱮ ᱱᱚᱝᱠᱟ ᱯᱮ ᱟᱹᱜᱩᱭ ᱛᱟᱦᱮᱸᱫ? ᱦᱮᱸ, ᱡᱟᱣᱜᱮ ᱟᱹᱜᱩ ᱵᱟᱲᱟ ᱦᱩᱭᱩᱜ ᱠᱟᱱ ᱛᱟᱦᱮᱸᱫ᱾ ᱡᱟᱣᱜᱮ ᱟᱹᱜᱩ ᱵᱟᱲᱟ ᱦᱩᱭᱩᱜ ᱠᱟᱱ ᱛᱟᱦᱮᱸᱫ᱾ ᱮᱱᱠᱷᱟᱱ ᱟᱹᱵᱤᱱᱟᱜ ᱧᱩᱛᱩᱢ ᱫᱚ? ᱥᱩᱱᱤᱞ ᱠᱤᱥᱠᱩ᱾ ᱥᱩᱱᱤᱞ ᱠᱤᱥᱠᱩ᱾ ᱮᱱᱠᱷᱟᱱ ᱥᱩᱱᱤᱞ ᱠᱤᱥᱠᱩ ᱜᱚᱢᱠᱮ, ᱱᱚᱜᱼᱚᱭ ᱩᱱᱟᱹᱜ ᱰᱷᱮᱨ ᱥᱟᱹᱲᱤ ᱠᱚᱵᱤᱱ ᱟᱹᱜᱩ ᱟᱠᱟᱫᱼᱟ, ᱫᱷᱩᱛᱤ ᱵᱤᱱ ᱟᱹᱜᱩ ᱟᱠᱟᱫᱼᱟ, ᱢᱮᱱᱠᱷᱟᱱ ᱱᱚᱝᱠᱟ ᱡᱩᱫᱤ ᱯᱷᱟᱭᱫᱟ ᱵᱟᱭ ᱦᱩᱭᱩᱜᱼᱟ, ᱮᱱᱠᱷᱟᱱ ᱜᱟᱹᱰᱤ ᱵᱷᱟᱲᱟ ᱠᱟᱛᱮ ᱯᱮ ᱟᱹᱜᱩ ᱟᱠᱟᱫᱼᱟ, ᱮᱱᱠᱷᱟᱱ ᱞᱚᱥ ᱦᱩᱭᱩᱜᱼᱟ, ᱠᱷᱚᱛᱤ ᱦᱩᱭᱩᱜᱼᱟ᱾ ᱟᱪᱪᱷᱟ, ᱠᱷᱚᱛᱤ ᱦᱩᱭᱩᱜᱼᱟ, ᱮᱱᱠᱷᱟᱱ ᱡᱟᱣ ᱜᱮᱵᱤᱱ ᱟᱹᱜᱩᱭ ᱛᱟᱦᱮᱸᱫ ᱱᱚᱝᱠᱟ ᱜᱮ? ᱦᱮᱸ, ᱢᱚᱴᱟᱢᱩᱴᱤ ᱟᱹᱜᱩ ᱦᱩᱭᱩᱜ ᱠᱟᱱ ᱛᱟᱦᱮᱸᱫ, 4-5 ᱥᱮᱨᱢᱟ ᱞᱮ ᱦᱮᱡ ᱠᱟᱱᱟ ᱱᱚᱰᱮ᱾ ᱟᱪᱪᱷᱟ, ᱡᱟᱣ ᱥᱮᱨᱢᱟ ᱪᱮᱫ ᱞᱮᱠᱟ ᱵᱷᱤᱲᱚᱜ ᱛᱟᱦᱮᱸᱫ? ᱦᱮᱸ, ᱢᱚᱴᱟᱢᱩᱴᱤ ᱵᱷᱤᱲ ᱦᱩᱭᱩᱜ ᱛᱟᱦᱮᱸᱫ᱾ ᱱᱤᱭᱟᱹ ᱥᱮᱨᱢᱟ ᱫᱚ ᱩᱠᱩᱨ ᱵᱷᱤᱲ ᱜᱮ ᱵᱟᱝ ᱧᱮᱞᱚᱜ ᱠᱟᱱᱟ᱾ ᱱᱚᱣᱟ ᱨᱮᱱᱟᱜ ᱡᱟᱦᱟᱱ ᱚᱡᱮ ᱵᱤᱱ ᱞᱟᱹᱭ ᱫᱟᱲᱮᱭᱟᱜᱼᱟ? ᱚᱡᱮ ᱫᱚ ᱪᱮᱫ ᱞᱤᱧ ᱞᱟᱹᱭᱟ, ᱠᱤ ᱡᱟᱹᱱᱤ ᱠᱟᱹᱢᱤ ᱠᱟᱡᱽ ᱦᱚᱸᱜᱼᱚᱭ ᱟᱸᱜᱷᱟᱲ ᱵᱚᱸᱜᱟ, ᱯᱩᱥ ᱵᱚᱸᱜᱟ ᱵᱚᱞᱚ ᱟᱠᱟᱱᱟ ᱥᱮ, ᱡᱚᱛᱚ ᱡᱟᱹᱱᱤ ᱠᱟᱹᱢᱤ ᱠᱟᱡᱽ ᱨᱮᱠᱚ ᱵᱮᱥᱛᱚ ᱟᱠᱟᱱᱟ ᱢᱚᱱᱮ ᱦᱚᱭ᱾ ᱟᱪᱪᱷᱟ, ᱱᱚᱣᱟ ᱢᱟ ᱡᱚᱛᱚ ᱥᱮᱨᱢᱟ ᱜᱮ ᱠᱟᱹᱢᱤ ᱠᱟᱡᱽ ᱢᱟ ᱦᱩᱭᱩᱜᱼᱟ, ᱱᱮᱥ ᱜᱮ ᱪᱮᱫᱟᱜ ᱱᱚᱝᱠᱟ? ᱚᱱᱟ ᱠᱚᱫᱚ ᱚᱦᱚᱞᱤᱧ ᱞᱟᱹᱭ ᱫᱟᱲᱮ ᱠᱮᱭᱟ ᱛᱚ, ᱪᱮᱫᱟᱜ ᱱᱚᱝᱠᱟ ᱟᱠᱟᱱᱟ ᱡᱟᱹᱱᱤ᱾ ᱟᱪᱪᱷᱟ, ᱟᱹᱰᱤ ᱟᱹᱰᱤ ᱥᱟᱨᱦᱟᱣ᱾ ᱱᱚᱜᱼᱚᱭ ᱱᱚᱰᱮ ᱢᱟᱹᱭ ᱜᱤᱫᱽᱨᱟᱹ ᱢᱤᱫᱴᱟᱝ ᱧᱟᱢ ᱦᱩᱭ ᱠᱟᱱᱟ᱾ ᱱᱩᱭᱟᱜ ᱥᱴᱚᱞ ᱨᱮᱦᱚᱸ ᱥᱟᱹᱲᱤ ᱠᱚ ᱟᱹᱰᱤ ᱜᱟᱱ ᱧᱮᱞᱚᱜ ᱠᱟᱱᱟ, ᱱᱚᱜᱼᱚᱭ ᱵᱚᱱ ᱧᱮᱞ ᱧᱟᱢᱮᱫ ᱜᱮᱭᱟ᱾ ᱟᱨᱦᱚᱸ ᱡᱟᱦᱟᱸᱭ ᱠᱚ ᱱᱤᱛᱚᱜ ᱯᱮ ᱢᱮᱱᱟᱜ ᱯᱮᱭᱟ, ᱩᱱᱠᱩ ᱠᱚ ᱦᱤᱡᱩᱜ ᱛᱟᱵᱚᱱ ᱯᱮ, ᱦᱟᱛᱟᱣ ᱯᱮ᱾ ᱟᱨ ᱠᱩᱞᱤᱭᱮᱭᱟ ᱵᱚᱱ ᱚᱠᱟ ᱨᱤᱱᱤᱡ ᱠᱟᱱᱟᱭ ᱟᱨ ᱚᱠᱟ ᱠᱷᱚᱱ ᱠᱚ ᱟᱹᱜᱩ ᱟᱠᱟᱫᱼᱟ᱾ ᱮᱱᱠᱷᱟᱱ ᱡᱟᱦᱟᱸ ᱨᱮᱜᱮ ᱠᱚ ᱛᱟᱦᱮᱱ, ᱚᱸᱰᱮ ᱯᱟᱸᱡᱟ ᱚᱰᱚᱠ ᱠᱚᱣᱟ ᱵᱚᱱ ᱟᱨ ᱚᱸᱰᱮ ᱠᱷᱚᱱ ᱵᱚᱱ ᱠᱤᱨᱤᱧᱟ᱾ ᱮᱱᱠᱷᱟᱱ ᱡᱚᱦᱟᱨ ᱵᱤᱴᱤ᱾ ᱡᱚᱦᱟᱨ ᱜᱮ᱾ ᱟᱪᱪᱷᱟ, ᱟᱹᱵᱤᱱ ᱫᱚ ᱚᱠᱟ ᱠᱷᱚᱱ? ᱟᱹᱞᱤᱧ ᱫᱚ ᱢᱚᱫᱷᱩᱯᱩᱨ, ᱢᱚᱫᱷᱩᱯᱩᱨ ᱫᱮᱣᱜᱷᱚᱨ᱾ ᱟᱪᱪᱷᱟ, ᱫᱮᱣᱜᱷᱚᱨ ᱠᱷᱚᱱ᱾ ᱟᱪᱪᱷᱟ, ᱥᱮᱞ ᱠᱚ ᱪᱮᱫ ᱞᱮᱠᱟ ᱦᱩᱭᱩᱜ ᱠᱟᱱᱟ? ᱦᱮᱸ, ᱴᱷᱤᱠ ᱜᱮ, ᱴᱷᱤᱠ ᱜᱮ ᱚᱱᱠᱟ ᱪᱟᱹᱞᱩ ᱠᱟᱱᱟ᱾ ᱟᱫᱚ ᱱᱤᱭᱟᱹ ᱫᱚᱢ ᱫᱚ ᱤᱱᱟᱹᱜ ᱵᱷᱤᱲ ᱵᱟᱝ ᱵᱩᱡᱷᱟᱹᱜ ᱠᱟᱱᱟ᱾ ᱟᱪᱪᱷᱟ, ᱡᱟᱣᱜᱮ ᱱᱚᱝᱠᱟ ᱜᱮᱯᱮ ᱟᱹᱜᱩᱭᱟ? ᱦᱮᱸ, ᱡᱚᱛᱚ ᱵᱚᱨᱥᱚ ᱜᱮ ᱟᱹᱜᱩᱭᱟ᱾ ᱱᱮᱥ ᱪᱮᱫ ᱞᱮᱠᱟ ᱵᱩᱡᱷᱟᱹᱜ ᱠᱟᱱᱟ? ᱦᱮᱸ, ᱱᱮᱥ ᱦᱚᱸ ᱴᱷᱤᱠ ᱜᱮᱭᱟ, ᱠᱟᱹᱡ ᱵᱷᱤᱲ ᱠᱟᱹᱡ ᱠᱚᱢ ᱫᱷᱟᱨᱟ ᱦᱮᱱᱟᱜᱼᱟ᱾ ᱪᱮᱫ ᱞᱮᱠᱟ ᱟᱹᱭᱩᱵ ᱫᱷᱟᱹᱵᱤᱡ ᱛᱮ ᱡᱟᱦᱟᱱ ᱚᱱᱠᱟᱱ ᱵᱷᱤᱲ ᱧᱮᱞᱚᱜᱼᱟ ᱟᱨ ᱟᱯᱮᱭᱟᱜ ᱟᱹᱠᱷᱨᱤᱧᱚᱜᱼᱟ ᱚᱱᱠᱟ? ᱦᱮᱸ, ᱟᱹᱠᱷᱨᱤᱧᱚᱜ ᱜᱮᱭᱟ, ᱟᱹᱠᱷᱨᱤᱧᱚᱜ ᱜᱮᱭᱟ, ᱦᱳᱭ᱾ ᱟᱨ ᱪᱮᱫ ᱪᱮᱫ ᱠᱚ ᱱᱚᱰᱮ ᱯᱮ ᱫᱚᱦᱚ ᱟᱠᱟᱜᱼᱟ? ᱢᱮᱱᱟᱜᱼᱟ ᱡᱚᱛᱚ ᱞᱮᱠᱟ ᱥᱟᱹᱲᱤ ᱠᱚ, ᱫᱷᱩᱛᱤ ᱠᱚ ᱢᱮᱱᱟᱜᱼᱟ, ᱢᱮᱠᱷᱞᱟ ᱯᱟᱹᱧᱪᱤ ᱠᱚ ᱢᱮᱱᱟᱜᱼᱟ, ᱜᱟᱢᱪᱷᱟ ᱢᱮᱱᱟᱜᱼᱟ, ᱡᱚᱛᱚ ᱞᱮ ᱵᱞᱟᱣᱩᱡᱽ ᱦᱚᱸ ᱢᱮᱱᱟᱜᱼᱟ᱾ ᱮᱱᱠᱷᱟᱱ ᱞᱮᱴᱮᱥᱴ ᱢᱚᱰᱮᱞ ᱪᱮᱫ ᱠᱚ ᱚᱰᱚᱠ ᱟᱠᱟᱱᱟ? ᱦᱮᱸ, ᱢᱮᱱᱟᱜᱼᱟ, ᱯᱟᱹᱧᱪᱤ ᱨᱮ ᱦᱮᱱᱟᱜᱼᱟ, ᱞᱩᱢᱟᱹᱝ ᱥᱟᱹᱲᱤ ᱨᱮ ᱦᱮᱱᱟᱜᱼᱟ᱾ ᱮᱱᱠᱷᱟᱱ ᱟᱢᱟᱜ ᱧᱩᱛᱩᱢ ᱫᱚ? ᱤᱧᱟᱹᱜ ᱫᱚ ᱡᱚᱵᱟᱢᱚᱱᱤ ᱦᱟᱸᱥᱫᱟᱜ᱾ ᱟᱪᱪᱷᱟ, ᱟᱹᱛᱩ ᱫᱚ? ᱟᱹᱛᱩ ᱫᱚ ᱟᱞᱮ ᱫᱚ ᱯᱟᱲᱟᱜ ᱠᱟᱱᱟ ᱳᱰᱤᱥᱟ, ᱳᱰᱤᱥᱟ ᱢᱚᱭᱩᱨᱵᱷᱚᱸᱡᱽ᱾ ᱢᱚᱭᱩᱨᱵᱷᱚᱸᱡᱽ᱾ ᱟᱹᱰᱤ ᱟᱹᱰᱤ ᱥᱟᱨᱦᱟᱣ᱾ ᱚᱱᱞᱟᱭᱤᱱ ᱥᱚᱯᱤᱝ ᱦᱚᱸ ᱢᱮᱱᱟᱜᱼᱟ, ᱟᱹᱨᱤᱪᱟᱹᱞᱤ ᱮᱯ ᱢᱮᱱᱟᱜᱼᱟ, ᱯᱞᱮ ᱥᱴᱳᱨ ᱨᱮ ᱥᱟᱨᱪ ᱞᱮᱠᱷᱟᱱ ᱚᱱᱟ ᱮᱯ ᱦᱤᱡᱩᱜᱼᱟ, ᱟᱹᱨᱤᱪᱟᱹᱞᱤ ᱵᱟᱡᱟᱨ ᱫᱚ᱾ ᱚᱱᱟ ᱨᱮᱦᱚᱸ ᱯᱮ, ᱢᱚᱛᱞᱚᱵ, ᱚᱱᱞᱟᱭᱤᱱ ᱦᱚᱸᱠᱚ ᱥᱚᱯᱤᱝ ᱫᱟᱲᱮᱭᱟᱜᱼᱟ᱾ ᱟᱪᱪᱷᱟ᱾ ᱦᱳᱭ᱾ ᱚᱱᱞᱟᱭᱤᱱ ᱦᱚᱸ ᱥᱚᱯᱤᱝ ᱜᱟᱱᱚᱜᱼᱟ᱾ ᱨᱮᱭᱟᱜ ᱦᱚᱸ ᱥᱩᱵᱤᱫᱷᱟ ᱢᱮᱱᱟᱜᱼᱟ᱾ ᱟᱪᱪᱷᱟ, ᱱᱚᱜᱼᱚᱭ ᱵᱤᱴᱤ ᱡᱟᱦᱟᱸᱭ ᱞᱟᱹᱭᱮᱜᱼᱟᱭ, ᱱᱚᱜᱼᱚᱭ ᱚᱱᱞᱟᱭᱤᱱ ᱥᱚᱯᱤᱝ ᱦᱚᱸ ᱱᱚᱰᱮ ᱜᱟᱱᱚᱜᱼᱟ, ᱮᱱᱠᱷᱟᱱ ᱟᱹᱨᱤᱪᱟᱹᱞᱤ ᱮᱯ ᱯᱮ ᱞᱟᱜᱟᱣ ᱞᱮᱠᱷᱟᱱ, ᱟᱪᱪᱷᱟ, ᱟᱹᱨᱤᱪᱟᱹᱞᱤ ᱵᱟᱡᱟᱨ ᱮᱯ ᱢᱮᱱᱟᱜᱼᱟ, ᱚᱱᱟ ᱠᱷᱚᱱ ᱟᱯᱮ ᱚᱱᱞᱟᱭᱤᱱ ᱯᱮ ᱦᱟᱛᱟᱣ ᱫᱟᱲᱮᱭᱟᱜᱼᱟ᱾ ᱱᱚᱣᱟ ᱟᱹᱰᱤ ᱟᱭᱢᱟ ᱟᱵᱚ ᱟᱹᱫᱤᱢ ᱠᱚᱣᱟᱜ ᱦᱚᱨᱚᱜ ᱵᱟᱸᱫᱮ, ᱥᱟᱱᱛᱟᱲ ᱠᱚᱣᱟᱜ ᱡᱟᱦᱟᱸ ᱢᱮᱱᱟᱜᱼᱟ, ᱵᱞᱟᱣᱩᱡᱽ ᱠᱚ ᱢᱮᱱᱟᱜᱼᱟ, ᱥᱟᱹᱲᱤ ᱠᱚ ᱢᱮᱱᱟᱜᱼᱟ, ᱟᱨᱦᱚᱸ ᱱᱚᱜᱼᱚᱭ ᱱᱚᱣᱟ ᱠᱚ ᱟᱹᱰᱤ ᱨᱚᱠᱚᱢ ᱡᱤᱱᱤᱥ ᱠᱚ ᱧᱮᱞᱚᱜ ᱠᱟᱱᱟ᱾ ᱚᱱᱟ ᱥᱟᱱᱟᱢ ᱵᱚᱱ ᱱᱚᱰᱮ ᱠᱷᱚᱱ ᱵᱚᱱ ᱠᱤᱨᱤᱧ ᱫᱟᱲᱮᱭᱟᱜᱼᱟ ᱱᱩᱠᱩᱣᱟᱜ ᱥᱴᱚᱞ ᱠᱷᱚᱱ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ᱾ ᱡᱚᱦᱟᱨ᱾ ᱟᱫᱚ ᱱᱚᱰᱮ ᱵᱤᱴᱤ ᱡᱟᱦᱟᱸ ᱞᱤᱧ ᱠᱩᱞᱤ ᱠᱮᱫᱮᱭᱟ, ᱚᱱᱟ ᱚᱱᱞᱟᱭᱤᱱ ᱠᱚᱛᱮ ᱦᱚᱸ ᱵᱟᱡᱟᱨ ᱜᱟᱱᱚᱜ ᱠᱟᱱ ᱜᱮᱭᱟ᱾ ᱟᱪᱪᱷᱟ, ᱟᱹᱵᱤᱱᱟᱜ ᱧᱩᱛᱩᱢ ᱫᱚ? ᱟᱹᱞᱤᱧ ᱫᱚ ᱰᱤ ᱟᱨ ᱥᱚᱨᱮᱱ, ᱢᱚᱫᱷᱩᱯᱩᱨ, ᱫᱮᱣᱜᱷᱚᱨ ᱡᱤᱞᱟ, ᱡᱷᱟᱲᱠᱷᱚᱸᱰ ᱠᱷᱚᱱ᱾ ᱟᱪᱪᱷᱟ, ᱡᱷᱟᱲᱠᱷᱚᱸᱰ᱾ ᱦᱳᱭ, ᱟᱞᱮᱭᱟᱜ ᱟᱹᱨᱤᱪᱟᱹᱞᱤ ᱵᱟᱡᱟᱨ ᱮᱯ ᱢᱮᱱᱟᱜᱼᱟ, ᱯᱞᱮ ᱥᱴᱳᱨ ᱨᱮ ᱧᱟᱢᱚᱜᱼᱟ᱾ ᱚᱞ ᱤᱱᱰᱤᱭᱟ ᱦᱳᱢ ᱰᱮᱞᱤᱵᱷᱟᱨᱤ ᱥᱩᱵᱤᱫᱷᱟ ᱢᱮᱱᱟᱜᱼᱟ, ᱟᱨ ᱥᱟᱥᱛᱟ ᱥᱩᱵᱤᱫᱷᱟ ᱫᱟᱢ ᱛᱮᱜᱮ᱾ ᱚᱸᱰᱮ ᱚᱱᱟ ᱫᱚ ᱚᱠᱟ ᱞᱮᱠᱟ ᱠᱚ ᱵᱟᱪᱷᱟᱣᱟ ᱮᱱᱠᱷᱟᱱ? ᱚᱱᱟ ᱫᱚ ᱮᱯ ᱰᱟᱣᱩᱱᱞᱳᱰ ᱦᱩᱭᱩᱜᱼᱟ ᱯᱞᱮ ᱥᱴᱳᱨ ᱠᱷᱚᱱ, ᱟᱹᱨᱤᱪᱟᱹᱞᱤ ᱵᱟᱡᱟᱨ᱾ ᱚᱱᱟ ᱵᱟᱫ ᱚᱱᱟ ᱠᱷᱩᱞᱟᱹᱣ ᱞᱮᱠᱷᱟᱱ ᱫᱚ OTP ᱦᱤᱡᱩᱜᱼᱟ ᱢᱤᱫᱴᱤᱡ, ᱠᱷᱩᱞᱟᱹᱣ ᱞᱮᱠᱷᱟᱱ ᱚᱸᱰᱮ ᱡᱟᱦᱟᱸ ᱜᱮ ᱵᱟᱪᱷᱟᱣ ᱫᱟᱲᱮᱭᱟᱜᱼᱟ, ᱵᱟᱪᱷᱟᱣ ᱠᱟᱛᱮ ᱥᱤᱞᱮᱠᱴ ᱠᱟᱛᱮ ᱚᱸᱰᱮ ᱮᱰᱨᱮᱥ ᱮᱱᱴᱨᱤ ᱦᱩᱭᱩᱜᱼᱟ, ᱯᱷᱳᱱ ᱱᱚᱢᱵᱚᱨ ᱮᱢ ᱦᱩᱭᱩᱜᱼᱟ᱾ ᱚᱱᱟ ᱵᱟᱫ ᱚᱸᱰᱮ ᱚᱴᱳᱢᱮᱴᱤᱠ ᱟᱞᱮ ᱴᱷᱮᱱ ᱦᱤᱡᱩᱜᱼᱟ, ᱟᱞᱮ ᱠᱚᱞ ᱠᱟᱛᱮ ᱞᱮ ᱠᱚᱱᱯᱷᱟᱨᱢ ᱠᱟᱛᱮ ᱞᱮ ᱵᱷᱮᱡᱟ ᱟᱠᱚ ᱠᱟᱱᱟ᱾ ᱟᱪᱪᱷᱟ, ᱜᱚᱱᱚᱝ ᱠᱚᱫᱚ ᱥᱚᱨᱯᱷᱟ ᱥᱚᱨᱯᱷᱤ ᱜᱮᱭᱟ? ᱦᱳᱭ, ᱜᱚᱱᱚᱝ ᱫᱚ ᱟᱹᱰᱤ ᱥᱚᱥᱛᱟ ᱜᱮᱭᱟ᱾ ᱟᱪᱪᱷᱟ, ᱢᱮᱠᱥᱤᱢᱟᱢ ᱥᱟᱹᱲᱤ ᱨᱮᱱᱟᱜ ᱜᱚᱱᱚᱝ ᱛᱤᱱᱟᱹᱜ ᱢᱮᱱᱟᱜᱼᱟ? ᱜᱚᱱᱚᱝ ᱢᱮᱠᱥᱤᱢᱟᱢ 2000, 2500 ᱫᱷᱟᱹᱵᱤᱡ ᱢᱮᱱᱟᱜᱼᱟ᱾ ᱚᱱᱟ ᱫᱚ ᱞᱩᱢᱟᱹᱝ ᱥᱟᱹᱲᱤ? ᱦᱳᱭ, ᱞᱩᱢᱟᱹᱝ ᱥᱟᱹᱲᱤ, ᱚᱱᱟ ᱫᱚ ᱡᱚᱛᱚ ᱠᱷᱚᱱ ᱵᱮᱥᱟ᱾ ᱟᱨ ᱪᱮᱫ ᱠᱚ ᱢᱮᱱ ᱥᱟᱱᱟᱭᱮᱫ ᱵᱤᱱᱟ ᱟᱹᱵᱤᱱ, ᱱᱚᱣᱟ ᱢᱟᱫᱽᱫᱷᱚᱢ ᱛᱮ ᱞᱟᱹᱭ ᱵᱤᱱ᱾ ᱦᱳᱭ, ᱱᱚᱣᱟ ᱫᱤᱥᱚᱢ ᱦᱚᱲ ᱠᱚ ᱴᱷᱮᱱ ᱞᱤᱧ ᱱᱮᱦᱚᱨᱮᱜᱼᱟ, ᱡᱮᱢᱚᱱ ᱱᱚᱣᱟ ᱮᱯ ᱰᱟᱣᱩᱱᱞᱳᱰ ᱢᱟ ᱟᱨ ᱡᱟᱦᱟᱸᱭ ᱡᱟᱦᱟᱸ ᱠᱩᱥᱤ ᱚᱲᱟᱜ ᱠᱷᱚᱱ ᱜᱮ ᱫᱩᱲᱩᱵ ᱠᱟᱛᱮ ᱚᱰᱟᱨ ᱫᱟᱲᱮᱭᱟᱜᱼᱟᱭ᱾ ᱟᱨ ᱱᱚᱣᱟ ᱥᱟᱥᱛᱟ ᱦᱚᱸ ᱢᱮᱱᱟᱜᱼᱟ, ᱨᱤᱴᱟᱨᱱ ᱯᱚᱞᱤᱥᱤ ᱦᱚᱸ ᱢᱮᱱᱟᱜᱼᱟ, ᱟᱨ ᱯᱷᱳᱱ ᱯᱮ, ᱤᱭᱟᱹ ᱠᱚ, ᱜᱩᱜᱩᱞ ᱯᱮ, ᱮᱴᱤᱮᱢ ᱠᱚᱛᱮ ᱦᱚᱸ ᱚᱱᱟ ᱠᱚ ᱮᱢ ᱠᱮᱭᱟ, ᱚᱱᱟ ᱠᱚ ᱥᱩᱵᱤᱫᱷᱟ ᱢᱮᱱᱟᱜᱼᱟ᱾ ᱟᱪᱪᱷᱟ, ᱱᱚᱣᱟ ᱟᱵᱚ ᱟᱹᱫᱤᱢ ᱠᱚᱣᱟᱜ ᱡᱟᱦᱟᱸ ᱦᱚᱨᱚᱜ ᱵᱟᱸᱫᱮ ᱛᱮᱭᱟᱜ ᱢᱮᱱᱟᱜᱼᱟ, ᱱᱚᱣᱟ ᱠᱚ ᱵᱤᱡᱽᱱᱮᱥ ᱠᱟᱛᱮ ᱞᱟᱡ ᱟᱹᱥᱩᱞ ᱜᱟᱱᱚᱜ ᱠᱟᱱᱟ ᱠᱤ? ᱦᱚᱸ, ᱜᱟᱱᱚᱜ ᱠᱟᱱ ᱜᱮᱭᱟ᱾ ᱟᱞᱮ ᱦᱳᱞᱥᱮᱞ ᱛᱮᱦᱚᱸ ᱞᱮ ᱮᱢᱟ ᱠᱚ ᱠᱟᱱᱟ, ᱟᱹᱰᱤ ᱦᱚᱲ ᱞᱮ ᱮᱢ ᱟᱠᱟᱫ ᱠᱚᱣᱟ᱾ ᱱᱤᱛᱚᱜ ᱯᱷᱟᱥᱴ ᱫᱚ ᱟᱞᱮ ᱜᱮ ᱜᱚᱴᱟ ᱞᱮ ᱥᱟᱯᱞᱟᱭᱮᱫ ᱛᱟᱦᱮᱱ, ᱟᱨ ᱱᱤᱛᱚᱜ ᱢᱟ ᱟᱹᱰᱤ ᱦᱚᱲ ᱧᱮᱞᱮᱫ ᱠᱚᱣᱟ, ᱟᱹᱰᱤ ᱦᱚᱲ ᱠᱚ ᱱᱚᱣᱟ ᱵᱤᱡᱽᱱᱮᱥ ᱨᱮᱠᱚ ᱟᱬᱜᱚᱭᱮᱱᱟ᱾ ᱟᱹᱰᱤ ᱵᱮᱥ ᱠᱟᱛᱷᱟ, ᱡᱚᱛᱚ ᱟᱵᱚ ᱦᱚᱲ ᱱᱚᱣᱟ ᱜᱮᱠᱚ ᱠᱟᱹᱢᱤ ᱢᱟ ᱟᱨ ᱠᱤᱪᱷᱩ ᱠᱚ ᱟᱹᱥᱩᱞᱚᱜ ᱢᱟ, ᱪᱮᱫᱚᱜ ᱢᱟ ᱠᱚ, ᱵᱤᱡᱽᱱᱮᱥ ᱚᱠᱟ ᱞᱮᱠᱟ ᱦᱩᱭᱩᱜᱼᱟ, ᱚᱱᱟ ᱠᱚ᱾ ᱟᱪᱪᱷᱟ, ᱟᱹᱵᱤᱱᱟᱜ ᱧᱩᱛᱩᱢ? ᱟᱹᱞᱤᱧ ᱫᱚ ᱰᱤ ᱟᱨ ᱥᱚᱨᱮᱱ᱾ ᱰᱤ ᱟᱨ ᱥᱚᱨᱮᱱ ᱵᱟᱝ? ᱦᱳᱭ᱾ ᱟᱪᱪᱷᱟ, ᱟᱹᱰᱤ ᱟᱹᱰᱤ ᱥᱟᱨᱦᱟᱣ ᱰᱤ ᱟᱨ ᱥᱚᱨᱮᱱ ᱜᱚᱢᱠᱮ᱾ ᱱᱚᱝᱠᱟ ᱜᱮ ᱠᱟᱹᱢᱤ ᱛᱟᱵᱚᱱ ᱯᱮ, ᱟᱵᱚᱣᱟᱜ ᱟᱹᱨᱤᱪᱟᱹᱞᱤ ᱵᱟᱧᱪᱟᱣ ᱛᱟᱵᱚᱱ ᱯᱮ, ᱟᱨ ᱞᱟᱡ ᱱᱚᱝᱠᱟ ᱛᱮᱜᱮ ᱵᱚᱱ ᱟᱹᱥᱩᱞᱟ᱾ ᱟᱵᱚ ᱦᱚᱸ ᱵᱤᱡᱽᱱᱮᱥ ᱨᱮ ᱵᱟᱵᱚᱱ ᱟᱬᱜᱚ ᱞᱮᱱᱠᱷᱟᱱ ᱵᱟᱭ ᱜᱟᱱᱚᱜ ᱛᱟᱵᱚᱱᱟ᱾ ᱱᱤᱛᱚᱜ ᱫᱚ ᱪᱟᱥᱵᱟᱥ ᱠᱟᱛᱮ ᱚᱱᱠᱟ ᱫᱚ ᱤᱱᱠᱟᱢ ᱠᱚᱫᱚ ᱵᱟᱭ ᱦᱩᱭᱩᱜᱼᱟ᱾ ᱤᱱᱠᱟᱢ ᱠᱷᱟᱱ ᱫᱚ ᱱᱚᱝᱠᱟ ᱵᱤᱡᱽᱱᱮᱥ ᱨᱮ ᱟᱬᱜᱚᱱ ᱦᱩᱭᱩᱜᱼᱟ᱾ ᱱᱚᱝᱠᱟᱱᱟᱜ ᱥᱟᱹᱲᱤ ᱥᱟᱶᱛᱮ ᱟᱨᱦᱚᱸ ᱟᱭᱢᱟ ᱜᱚᱴᱟᱝ ᱡᱟᱦᱟᱱᱟᱜ ᱜᱮ ᱵᱚᱱ ᱵᱤᱡᱽᱱᱮᱥ ᱫᱟᱲᱮᱭᱟᱜᱼᱟ, ᱚᱱᱟ ᱠᱚᱵᱚᱱ ᱵᱤᱡᱽᱱᱮᱥ ᱢᱟ᱾ ᱟᱪᱪᱷᱟ ᱢᱟᱹᱭ, ᱟᱯᱮ ᱚᱠᱟ ᱠᱷᱚᱱ ᱯᱮ ᱦᱮᱡ ᱟᱠᱟᱱᱟ? ᱟᱞᱮ ᱡᱮᱱᱟ ᱢᱳᱲ ᱥᱮᱫ ᱠᱷᱚᱱ᱾ ᱦᱮᱸ? ᱡᱮᱱᱟ ᱢᱳᱲ ᱢᱮᱱᱟᱜᱼᱟ ᱥᱮ, ᱚᱱᱛᱮ ᱨᱮ᱾ ᱚᱱᱟ ᱡᱮᱱᱟ ᱢᱳᱲ ᱫᱚ ᱚᱠᱟᱨᱮ ᱢᱮᱱᱟᱜᱼᱟ? ᱵᱳᱠᱟᱨᱳ ᱥᱮᱱ᱾ ᱟᱪᱪᱷᱟ, ᱵᱳᱠᱟᱨᱳ ᱨᱮᱜᱮ? ᱦᱮᱸ᱾ ᱟᱪᱪᱷᱟ᱾ ᱟᱨ ᱱᱚᱰᱮ ᱪᱮᱫ ᱠᱚᱯᱮ ᱦᱟᱛᱟᱣ ᱠᱮᱜᱼᱟ? ᱦᱟᱛᱟᱣ ᱫᱟᱞᱮ, ᱵᱞᱟᱣᱩᱡᱽ ᱞᱮ ᱥᱤᱞᱮᱠᱴ ᱮᱫᱟ, ᱵᱟᱪᱷᱟᱣ ᱫᱟᱞᱮ᱾ ᱛᱚ ᱚᱱᱟ ᱜᱮᱞᱮ ᱧᱮᱞ ᱮᱫᱟ ᱠᱤ ᱚᱠᱟᱴᱟᱜ ᱦᱟᱛᱟᱣ ᱥᱮ ᱵᱟᱞᱮ ᱦᱟᱛᱟᱣᱟ᱾ ᱟᱪᱪᱷᱟ, ᱟᱹᱵᱤᱱᱟᱜ ᱧᱩᱛᱩᱢ? ᱟᱹᱞᱤᱧᱟᱜ ᱥᱩᱢᱤᱛᱟ ᱦᱟᱸᱥᱫᱟ᱾ ᱥᱩᱱᱤᱛᱟ ᱦᱟᱸᱥᱫᱟ? ᱥᱩᱢᱤᱛᱟ ᱦᱟᱸᱥᱫᱟ᱾ ᱥᱩᱢᱤᱛᱟ ᱦᱟᱸᱥᱫᱟ᱾ ᱟᱪᱪᱷᱟ, ᱟᱹᱰᱤ ᱟᱹᱰᱤ ᱥᱟᱨᱦᱟᱣ᱾ ᱮᱱᱠᱷᱟᱱ ᱵᱤᱴᱤ, ᱟᱢ ᱫᱚ ᱢᱩᱠᱷᱟᱹᱨᱮᱢ ᱞᱟᱜᱟᱣ ᱟᱠᱟᱫ ᱫᱚ, ᱱᱤᱛᱚᱜ ᱦᱚᱸ ᱠᱤ ᱠᱳᱨᱳᱱᱟ ᱢᱮᱱᱟᱜ ᱠᱚᱣᱟ? ᱵᱟᱹᱱᱩᱜ ᱠᱚᱣᱟ᱾ ᱟᱪᱪᱷᱟ᱾ ᱟᱫᱚ ᱮᱭᱥᱮ ᱜᱮ ᱞᱟᱜᱟᱣ᱾ ᱮᱭᱥᱮ ᱜᱮ, ᱟᱪᱪᱷᱟ, ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱦᱟᱛᱟᱣ ᱛᱟᱵᱚᱱ ᱯᱮ᱾ ᱟᱵᱚᱣᱟᱜ ᱜᱮᱸᱫᱟᱜ ᱠᱚ ᱵᱟᱵᱚᱱ ᱦᱟᱛᱟᱣ ᱞᱮᱠᱷᱟᱱ ᱪᱮᱠᱟᱛᱮ ᱪᱟᱞᱟᱜᱼᱟ? ᱟᱪᱪᱷᱟ, ᱱᱚᱰᱮ ᱯᱚᱛᱚᱵ ᱫᱚᱠᱟᱱ ᱠᱚ ᱠᱟᱹᱴᱤᱡ ᱧᱮᱞ ᱦᱩᱭᱩᱜ ᱠᱟᱱᱟ᱾ ᱱᱚᱰᱮ ᱯᱚᱛᱚᱵ ᱫᱚᱠᱟᱱ ᱠᱚ ᱟᱹᱜᱩ ᱟᱠᱟᱫᱼᱟ᱾ ᱥᱟᱹᱲᱤ ᱢᱟᱵᱚᱱ ᱧᱮᱞ ᱠᱮᱫ ᱜᱮᱭᱟ, ᱚᱠᱟ ᱞᱮᱠᱟ ᱥᱮᱞᱚᱜ ᱠᱟᱱᱟ ᱵᱟᱭ ᱥᱮᱞᱚᱜ ᱠᱟᱱᱟ᱾ ᱮᱱ ᱯᱚᱛᱚᱵ ᱫᱚᱠᱟᱱ ᱠᱟᱹᱴᱤᱡ ᱵᱚᱱ ᱠᱩᱞᱤ ᱧᱚᱜ ᱠᱚᱣᱟ ᱜᱚᱢᱠᱮ᱾ ᱟᱪᱪᱷᱟ, ᱱᱚᱛᱮ ᱠᱟᱹᱴᱤᱡ, ᱠᱟᱹᱴᱤᱡ ᱜᱟᱞᱢᱟᱨᱟᱣ ᱧᱚᱜ ᱵᱤᱱ᱾ ᱟᱨ ᱱᱚᱜᱼᱚᱭ ᱫᱮᱥ ᱫᱤᱥᱚᱢ ᱱᱤᱭᱩᱡᱽ ᱮ ᱦᱮᱡ ᱟᱠᱟᱱᱟ, ᱟᱫᱚ ᱟᱹᱵᱤᱱᱟᱜ ᱯᱚᱛᱚᱵ ᱠᱚ ᱧᱮᱞ ᱠᱟᱛᱮ ᱪᱮᱫ ᱞᱮᱠᱟ ᱱᱚᱰᱮ ᱥᱮᱞ ᱠᱚ ᱪᱮᱫ ᱞᱮᱠᱟ ᱦᱩᱭᱩᱜ ᱠᱟᱱᱟ? ᱦᱚᱸ, ᱛᱟᱨ ᱵᱟᱫᱮ ᱛᱚᱛᱷᱟᱯᱤ ᱪᱟᱞᱟᱜ ᱠᱟᱱ ᱜᱮᱭᱟ, ᱟᱨ ᱡᱟ ᱵᱚᱪᱷᱚᱨ ᱢᱟᱛᱚ ᱞᱮ ᱦᱤᱡᱩᱜ ᱜᱮᱭᱟ, ᱧᱮᱞ ᱵᱟᱲᱟ ᱦᱩᱭᱩᱜ ᱠᱟᱱᱟ ᱡᱮ ᱵᱮᱵᱽᱥᱟ ᱴᱷᱤᱠ ᱜᱮᱭᱟ᱾ ᱛᱚ ᱟᱯᱮ ᱫᱚ ᱚᱠᱟ ᱠᱷᱚᱱ ᱯᱮ ᱟᱹᱜᱩᱭᱟ? ᱵᱮᱞᱫᱟ, ᱢᱮᱫᱽᱱᱟᱯᱩᱨ ᱰᱤᱥᱴ᱾ ᱯᱚᱪᱷᱤᱢ ᱵᱟᱝᱞᱟ, ᱵᱮᱞᱫᱟ, ᱩᱲᱤᱥᱥᱟ? ᱳᱭᱮᱥᱴ ᱵᱮᱝᱜᱚᱞ, ᱳᱭᱮᱥᱴ ᱵᱮᱝᱜᱚᱞ᱾ ᱯᱚᱥᱪᱤᱢ ᱢᱮᱫᱽᱱᱟᱯᱩᱨ ᱰᱤᱥᱴ᱾ ᱯᱚᱥᱪᱤᱢ ᱢᱮᱫᱽᱱᱟᱯᱩᱨ ᱰᱤᱥᱴᱨᱤᱠᱴ᱾ ᱮᱱᱠᱷᱟᱱ ᱱᱚᱜᱼᱚᱭ ᱵᱚᱱ ᱧᱮᱞᱮᱜᱼᱟ ᱯᱚᱥᱪᱤᱢ, ᱟᱪᱪᱷᱟ, ᱡᱟᱣ ᱞᱮᱠᱟ ᱦᱚᱸ, ᱛᱟᱨ ᱢᱚᱫᱽᱫᱷᱮ ᱛᱮᱦᱮᱧ ᱵᱟᱰᱟᱭ ᱧᱟᱢᱚᱜᱼᱟ ᱟᱨ ᱪᱮᱫ, ᱦᱚᱞᱟ ᱢᱟᱠᱚ ᱫᱟᱬᱟ ᱵᱤᱰᱟᱹᱣ ᱠᱟᱜ, ᱜᱷᱟᱱᱴᱟ ᱵᱟᱲᱟ ᱠᱟᱜ ᱠᱚᱣᱟ, ᱛᱮᱦᱮᱧ ᱫᱚ ᱦᱩᱭᱩᱜ ᱠᱟᱱᱟ ᱢᱮᱱ ᱢᱟᱨᱠᱮᱴ ᱵᱟᱰᱟᱭᱮᱱᱟ ᱟᱨ ᱪᱮᱫ᱾ ᱟᱨ ᱛᱮᱦᱮᱧ ᱵᱟᱰᱟᱭ ᱧᱟᱢᱚᱜᱼᱟ ᱱᱟᱜ ᱚᱠᱟ ᱞᱮᱠᱟ ᱢᱟᱨᱠᱮᱴ ᱦᱩᱭᱩᱜᱼᱟ᱾ ᱟᱪᱪᱷᱟ, ᱱᱤᱛᱚᱜ ᱫᱷᱟᱹᱵᱤᱡ ᱛᱮ ᱛᱤᱱᱟᱹᱜ ᱥᱮᱞ ᱟᱠᱟᱱᱟ? ᱛᱟᱨ ᱢᱚᱫᱽᱫᱷᱮ ᱥᱮᱞ ᱫᱚ ᱪᱟᱞᱟᱜ ᱠᱟᱱ ᱜᱮᱭᱟ ᱴᱷᱤᱠ ᱢᱚᱛᱚᱱ ᱜᱮ, ᱛᱟᱨ ᱢᱚᱫᱽᱫᱷᱮ ᱴᱷᱤᱠ ᱢᱚᱛᱚᱱ ᱪᱟᱞᱟᱜ ᱠᱟᱱ ᱜᱮᱭᱟ ᱥᱮᱞ ᱫᱚ ᱱᱟᱦᱟᱜ᱾ ᱴᱷᱤᱠ ᱜᱮᱭᱟ, ᱯᱚᱛᱚᱵ ᱫᱚ ᱥᱮᱞᱚᱜ ᱠᱟᱱ ᱜᱮᱭᱟ, ᱢᱮᱱᱠᱷᱟᱱ ᱥᱟᱹᱲᱤ ᱨᱮᱱᱟᱜ ᱚᱵᱚᱥᱛᱷᱟ ᱠᱟᱹᱴᱤᱡ ᱠᱷᱟᱨᱟᱯ ᱢᱮᱱᱟᱜᱼᱟ᱾ ᱫᱷᱤᱱᱟᱹᱝ ᱪᱮᱫ ᱞᱮᱠᱟ ᱵᱩᱡᱷᱟᱹᱜᱼᱟ, ᱚᱱᱟ ᱠᱚᱵᱚᱱ ᱧᱮᱞᱟ ᱱᱟᱦᱟᱜ᱾ ᱟᱪᱪᱷᱟ, ᱧᱩᱛᱩᱢ ᱵᱟᱹᱵᱤᱱ ᱞᱟᱹᱭ ᱞᱮᱫᱟ? ᱵᱟᱦᱟᱫᱩᱨ ᱦᱟᱸᱥᱫᱟ᱾ ᱵᱮᱞᱫᱟ ᱨᱮᱱᱟᱜ ᱚᱠᱟ ᱟᱹᱛᱩ? ᱥᱟᱞᱡᱳᱲᱟ᱾ ᱟᱹᱰᱤ ᱟᱹᱰᱤ ᱥᱟᱨᱦᱟᱣ᱾ ᱱᱚᱜᱼᱚᱭ ᱱᱚᱣᱟ ᱵᱚᱱ ᱧᱮᱞᱮᱜᱼᱟ, ᱪᱩᱲᱤ ᱫᱚᱠᱟᱱ, ᱮᱢᱟᱱ ᱛᱮᱢᱟᱱ ᱫᱚᱠᱟᱱ ᱠᱚ ᱢᱮᱱᱟᱜᱼᱟ᱾ ᱥᱟᱹᱲᱤ ᱢᱟᱵᱚᱱ ᱧᱮᱞ ᱠᱮᱫ ᱜᱮᱭᱟ᱾ ᱟᱫᱚ ᱱᱩᱭ ᱚᱠᱟ ᱠᱷᱚᱱᱮ ᱟᱹᱜᱩ ᱟᱠᱟᱫ, ᱵᱟᱭ ᱟᱹᱜᱩ ᱟᱠᱟᱫᱼᱟ, ᱚᱱᱟ ᱵᱚᱱ ᱠᱩᱞᱤ ᱧᱚᱜᱮᱭᱟ᱾ ᱡᱚᱦᱟᱨ ᱜᱮ ᱢᱟᱱᱚᱛᱤᱭᱟᱹ᱾ ᱥᱟᱱᱟᱢ ᱠᱚᱜᱮ ᱡᱚᱦᱟᱨ᱾ ᱟᱹᱞᱤᱧ ᱫᱚ ᱱᱟᱦᱟᱜ ᱩᱲᱤᱥᱥᱟ, ᱢᱚᱭᱩᱨᱵᱷᱚᱸᱡᱽ ᱰᱤᱥᱴᱨᱤᱠᱴ ᱱᱟᱦᱟᱜ, ᱵᱟᱹᱨᱯᱟᱫᱟ ᱠᱷᱚᱱ ᱞᱮ ᱦᱮᱡ ᱟᱠᱟᱱᱟ ᱱᱟᱦᱟᱜ᱾ ᱟᱪᱪᱷᱟ, ᱛᱤᱥ ᱯᱮ ᱦᱮᱡ ᱟᱠᱟᱱᱟ? ᱟᱞᱮ ᱫᱚ ᱢᱟᱦᱫᱮᱨ ᱦᱤᱞᱳᱜ ᱞᱮ ᱦᱮᱡ ᱟᱠᱟᱱᱟ ᱱᱟᱦᱟᱜ᱾ ᱟᱨ ᱦᱚᱞᱟ ᱠᱷᱚᱱ ᱱᱟᱦᱟᱜ ᱱᱚᱰᱮ ᱢᱟ ᱵᱚᱸᱜᱟ ᱵᱩᱨᱩ ᱡᱟᱦᱟᱸ ᱮᱦᱚᱵ ᱟᱠᱟᱱ ᱛᱟᱞᱮᱭᱟ, ᱥᱴᱚᱞ ᱦᱚᱸ ᱦᱚᱞᱟ ᱠᱷᱚᱱ ᱜᱮᱞᱮ ᱵᱟᱹᱭᱥᱟᱹᱣ ᱟᱠᱟᱫᱼᱟ ᱱᱟᱦᱟᱜ᱾ ᱱᱚᱣᱟ ᱫᱚ ᱚᱠᱚᱭ ᱠᱚᱯᱮ ᱟᱹᱜᱩ ᱟᱠᱟᱫᱼᱟ? ᱟᱹᱵᱤᱱ ᱥᱩᱢᱩᱝ ᱜᱮ ᱥᱮ ᱟᱨᱦᱚᱸ ᱚᱠᱚᱭ ᱠᱚ ᱢᱮᱱᱟᱜ ᱠᱚᱣᱟ? ᱵᱟᱝᱟ, ᱟᱞᱮ ᱫᱚ ᱱᱟᱦᱟᱜ ᱢᱤᱫᱴᱮᱱ ᱜᱟᱶᱛᱟ ᱥᱮᱱ ᱠᱷᱚᱱ, ᱡᱩᱢᱤᱫ ᱯᱷᱮᱥᱚᱱ ᱠᱟᱛᱮ ᱫᱚᱠᱟᱱ ᱛᱟᱞᱮ ᱢᱮᱱᱟᱜᱼᱟ ᱵᱟᱹᱨᱯᱟᱫᱟ ᱨᱮ, ᱢᱩᱨᱜᱟᱵᱟᱲᱤ ᱨᱮ, ᱚᱸᱰᱮ ᱠᱷᱚᱱ ᱞᱮ ᱟᱹᱜᱩ ᱟᱠᱟᱫᱼᱟ ᱱᱟᱦᱟᱜ᱾ ᱵᱟᱹᱨᱯᱟᱫᱟ ᱠᱷᱚᱱ᱾ ᱟᱪᱪᱷᱟ, ᱱᱚᱰᱮ ᱫᱚ ᱪᱮᱫ ᱠᱚ ᱟᱵᱚ ᱟᱹᱫᱤᱢ ᱠᱚᱣᱟᱜ ᱤᱭᱟᱹ ᱠᱚ ᱦᱚᱨᱚᱜ ᱠᱚ, ᱡᱟᱦᱟᱸ ᱠᱚ ᱦᱚᱨᱚᱜᱟ, ᱚᱱᱟ ᱠᱚᱜᱮ ᱧᱟᱢᱚᱜ ᱠᱟᱱᱟ ᱥᱮ ᱟᱨᱦᱚᱸ ᱮᱴᱟᱜᱟᱜ ᱠᱚ? ᱵᱟᱝ, ᱮᱴᱟᱜ ᱡᱤᱱᱤᱥ ᱠᱚᱦᱚᱸ ᱞᱮ ᱟᱹᱜᱩ ᱟᱠᱟᱫᱼᱟ᱾ ᱡᱟᱦᱟᱸ ᱞᱮᱠᱟ ᱯᱮ ᱧᱮᱞᱮᱫᱼᱟ, ᱱᱚᱝᱠᱟ ᱵᱞᱟᱣᱩᱡᱽ ᱠᱚᱦᱚᱸ ᱞᱮ ᱟᱹᱜᱩ ᱟᱠᱟᱫᱼᱟ ᱱᱟᱦᱟᱜ᱾ ᱟᱨ ᱦᱟᱱᱛᱮ ᱛᱟᱵᱚ ᱟᱵᱚᱣᱟᱜ ᱡᱟᱦᱟᱸ ᱱᱟᱦᱟᱜ ᱥᱟᱱᱛᱟᱲ ᱦᱚᱨᱚᱜ ᱵᱟᱸᱫᱮ ᱞᱩᱜᱽᱲᱤ ᱠᱚ, ᱚᱱᱟ ᱠᱚ ᱱᱟᱦᱟᱜ ᱟᱹᱜᱩ ᱟᱠᱟᱫᱼᱟ ᱱᱟᱦᱟᱜ, ᱡᱚᱛᱚ ᱠᱚᱞᱮ ᱟᱹᱜᱩ ᱟᱠᱟᱫᱼᱟ ᱚᱱᱟ ᱡᱤᱱᱤᱥ᱾ ᱟᱪᱪᱷᱟ, ᱡᱚᱛᱚ ᱨᱚᱠᱚᱢᱟᱜ ᱟᱯᱮ ᱯᱮ ᱟᱹᱜᱩ ᱠᱟᱜᱼᱟ, ᱥᱴᱚᱞ ᱯᱮ ᱞᱟᱜᱟᱣ ᱟᱠᱟᱫᱼᱟ ᱱᱚᱝᱠᱟ ᱜᱮ᱾ ᱟᱪᱪᱷᱟ, ᱟᱹᱵᱤᱱᱟᱜ ᱫᱩᱞᱟᱹᱲ ᱧᱩᱛᱩᱢ ᱫᱚ? ᱟᱹᱞᱤᱧᱟᱜ ᱧᱩᱛᱩᱢ ᱫᱚ ᱱᱟᱦᱟᱜ ᱡᱩᱞᱤ ᱥᱚᱨᱮᱱ ᱱᱟᱦᱟᱜ᱾ ᱟᱹᱛᱩ ᱫᱚ? ᱵᱚᱱᱠᱟᱹᱴᱷᱤ, ᱯᱟᱺᱰᱩᱯᱟᱹᱱᱤ ᱥᱩᱨ ᱱᱟᱦᱟᱜ, ᱚᱱᱟ ᱢᱚᱭᱩᱨᱵᱷᱚᱸᱡᱽ ᱰᱤᱥᱴᱨᱤᱠᱴ ᱜᱮ ᱱᱟᱦᱟᱜ, ᱛᱤᱨᱤᱝ ᱵᱞᱚᱠ᱾ ᱟᱪᱪᱷᱟ, ᱥᱮᱞ ᱠᱚᱫᱚ ᱴᱷᱤᱠ ᱴᱷᱟᱠ ᱜᱮᱭᱟ ᱛᱚ? ᱢᱚᱴᱟᱢᱩᱴᱤ ᱛᱮᱦᱮᱧ ᱫᱚ ᱱᱟᱦᱟᱜ ᱥᱮᱞ ᱫᱚ ᱴᱷᱤᱠ ᱦᱩᱭ ᱟᱠᱟᱱᱟ, ᱟᱫᱚ ᱡᱚᱛᱚ ᱦᱚᱲ ᱱᱟᱦᱟᱜ ᱚᱱᱟ ᱞᱩᱜᱩ ᱵᱩᱨᱩ ᱠᱷᱚᱱ ᱵᱟᱠᱚ ᱟᱬᱜᱚ ᱪᱟᱵᱟ ᱟᱠᱟᱱᱟ᱾ ᱟᱹᱭᱩᱵ ᱛᱮ ᱱᱟᱦᱟᱜ ᱦᱩᱭ ᱫᱟᱲᱮᱭᱟᱜᱼᱟ, ᱞᱩᱜᱩ ᱟᱭᱳ ᱞᱩᱜᱩ ᱵᱟᱵᱟ ᱫᱟᱭᱟ ᱛᱮ ᱱᱟᱦᱟᱜ ᱱᱟᱯᱟᱭ ᱜᱮ ᱥᱮᱞ ᱦᱩᱭᱩᱜ ᱛᱟᱞᱮᱭᱟ ᱱᱟᱦᱟᱜ᱾ ᱟᱹᱰᱤ ᱟᱹᱰᱤ ᱥᱟᱨᱦᱟᱣ᱾ ᱦᱮᱸ, ᱡᱚᱦᱟᱨ ᱢᱟᱹᱭ, ᱡᱚᱦᱟᱨ ᱜᱮ᱾ ᱚᱠᱟ ᱠᱷᱚᱱ ᱯᱮ ᱦᱮᱡ ᱠᱟᱱᱟ? ᱟᱞᱮ ᱫᱚ ᱱᱚᱰᱮ ᱠᱷᱚᱡ ᱜᱮ᱾ ᱦᱮᱸ? ᱱᱚᱰᱮ ᱨᱮᱱ ᱠᱟᱱ ᱜᱮᱭᱟᱞᱮ᱾ ᱟᱪᱪᱷᱟ, ᱧᱩᱛᱩᱢ ᱫᱚ? ᱨᱚᱥᱱᱤ, ᱨᱚᱥᱱᱤ ᱠᱤᱥᱠᱩ᱾ ᱱᱚᱰᱮ ᱡᱟᱣ ᱜᱮᱯᱮ ᱦᱤᱡᱩᱜᱼᱟ ᱥᱮ ᱱᱤᱭᱟᱹ ᱫᱷᱟᱣ ᱜᱮ? ᱱᱚᱰᱮ ᱜᱮ ᱠᱟᱱ ᱛᱟᱞᱮᱭᱟ ᱚᱲᱟᱜ ᱫᱚ᱾ ᱟᱪᱪᱷᱟ, ᱱᱚᱰᱮ ᱪᱮᱫ ᱞᱮᱠᱟ ᱵᱩᱡᱷᱟᱹᱜ ᱠᱟᱱᱟ? ᱢᱚᱡᱽ ᱜᱮ᱾ ᱢᱚᱡᱽ ᱜᱮ? ᱵᱩᱨᱩ ᱯᱮ ᱫᱮᱡ ᱞᱮᱱᱟ? ᱟᱨ ᱱᱚᱣᱟ ᱪᱮᱛᱟᱱ ᱫᱚ ᱵᱟᱞᱮ ᱫᱮᱡ ᱞᱮᱱᱟ᱾ ᱟᱢ ᱫᱚ ᱪᱮᱫ ᱠᱚᱢ ᱪᱤᱠᱟᱹᱭᱟ ᱱᱤᱛᱚᱜ? ᱤᱧ ᱫᱚ ᱥᱴᱩᱰᱮᱱᱴ ᱠᱟᱹᱱᱟᱹᱧ᱾ ᱥᱴᱩᱰᱮᱱᱴ? ᱚᱠᱟ ᱠᱚᱞᱮᱡᱽ ᱨᱮ ᱥᱮ ᱥᱠᱩᱞ ᱨᱮ? ᱠᱚᱞᱮᱡᱽ ᱨᱮ᱾ ᱚᱠᱟ ᱠᱚᱞᱮᱡᱽ ᱨᱮ? ᱨᱟᱸᱪᱤ ᱠᱷᱚᱱ ᱤᱧ ᱯᱟᱲᱦᱟᱜ ᱠᱟᱱᱟ᱾ ᱦᱮᱸ? ᱨᱟᱸᱪᱤ ᱠᱷᱚᱱ ᱤᱧ ᱯᱟᱲᱦᱟᱜ ᱠᱟᱱᱟ᱾ ᱟᱪᱪᱷᱟ, ᱴᱷᱤᱠ ᱜᱮᱭᱟ᱾ ᱦᱮᱸ᱾ ᱚᱠᱟ ᱵᱞᱚᱠ ᱨᱤᱱᱤᱡ ᱠᱟᱱᱟᱢ? ᱱᱚᱣᱟ ᱮᱨᱤᱭᱟ ᱨᱮᱱ ᱠᱟᱱ ᱜᱤᱭᱟᱹᱧ, ᱱᱚᱰᱮ ᱜᱮ ᱚᱲᱟᱜ ᱢᱮᱱᱟᱜᱼᱟ᱾ ᱟᱪᱪᱷᱟ, ᱱᱚᱰᱮ ᱜᱮ, ᱱᱚᱰᱮ ᱜᱮ, ᱱᱚᱣᱟ ᱞᱟᱞᱯᱟᱹᱱᱤᱭᱟ ᱮᱨᱤᱭᱟ? ᱞᱳᱠᱟᱞ ᱠᱟᱱ ᱜᱤᱭᱟᱹᱧ᱾ ᱞᱳᱠᱟᱞ᱾ ᱟᱹᱰᱤ ᱟᱹᱰᱤ ᱥᱟᱨᱦᱟᱣ, ᱱᱚᱝᱠᱟ ᱜᱮ ᱱᱚᱣᱟ ᱠᱚ ᱟᱭᱳᱡᱚᱱ ᱯᱮ ᱛᱟᱵᱚᱱ, ᱱᱚᱣᱟ ᱯᱨᱳᱜᱨᱟᱢ ᱠᱚ ᱦᱩᱭ ᱦᱚᱪᱚᱱ, ᱱᱚᱝᱠᱟ ᱜᱮ ᱟᱹᱰᱤ ᱱᱟᱯᱟᱭ ᱵᱩᱡᱷᱟᱹᱜ ᱠᱟᱱᱟ᱾ ᱫᱤᱥᱚᱢ ᱨᱮᱱ ᱠᱚ ᱦᱤᱡᱩᱜ ᱠᱟᱱᱟ, ᱟᱯᱮ ᱠᱚᱣᱟᱜ ᱫᱟᱭᱟ ᱢᱟᱭᱟ ᱛᱮ ᱱᱚᱜᱼᱚᱭ ᱱᱚᱝᱠᱟ ᱠᱚ ᱥᱟᱯᱲᱟᱣ ᱟᱠᱟᱜᱼᱟ᱾ ᱡᱚᱦᱟᱨ᱾